ᱡᱚᱦᱟᱨ᱾ ᱡᱟᱦᱟᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫᱟᱜ ᱛᱟᱹᱨᱤ ᱨᱮ ᱢᱮᱱᱟᱜ ᱟᱠᱟᱫᱼᱟ ᱠᱷᱚᱲᱚᱜᱽᱯᱩᱨ ᱪᱟᱸᱜᱟ ᱚᱯᱷᱤᱥ ᱦᱚᱸ, ᱟᱨ ᱚᱸᱰᱮ ᱜᱮ ᱡᱟᱦᱟᱸ ᱵᱤᱱᱤᱰ ᱞᱮ ᱮᱢ ᱠᱮᱫ ᱫᱚ, ᱟᱫᱚ ᱤᱧ ᱫᱚ ᱦᱟᱸᱜ ᱢᱟᱹᱱ ᱥᱟᱠᱟᱢ ᱨᱤᱱᱤᱡ ᱯᱟᱹᱴᱷᱩᱣᱟᱹ ᱠᱟᱱ ᱜᱤᱭᱟᱹᱧ᱾ ᱟᱫᱚ ᱟᱹᱰᱤ ᱵᱮᱥ ᱜᱤᱧ ᱵᱩᱡᱷᱟᱹᱣ ᱟᱠᱟᱫᱼᱟ᱾ ᱤᱧ ᱥᱩᱢᱩᱝ ᱫᱚ ᱵᱟᱝᱟ, ᱤᱧ ᱮᱨᱟ ᱦᱚᱸ ᱢᱮᱱᱟᱭᱟ ᱥᱟᱶᱛᱮ ᱫᱚ, ᱟᱫᱚ ᱟᱭᱟᱜ ᱩᱫᱽᱜᱟᱹᱣ ᱛᱮᱜᱮ ᱤᱧ ᱦᱚᱸᱧ ᱥᱮᱬᱟ ᱟᱠᱟᱫ ᱜᱮ᱾ ᱦᱮᱸ, ᱟᱫᱚ ᱡᱟᱠ, ᱨᱟᱹᱥᱠᱟᱹ ᱫᱚ ᱨᱟᱹᱥᱠᱟᱹ ᱵᱩᱡᱷᱟᱹᱜ ᱠᱟᱱ ᱜᱮᱭᱟ᱾ ᱱᱚᱰᱮ ᱡᱟᱦᱟᱸ ᱛᱤᱱᱟᱹᱜ ᱪᱟᱪᱳ ᱫᱤᱫᱤ ᱨᱮᱱ ᱢᱮᱱᱟᱜ ᱠᱚᱣᱟ, ᱩᱱᱠᱩ ᱦᱚᱸᱠᱚ ᱧᱮᱞ ᱥᱮᱬᱟ ᱠᱮᱫᱟ᱾ ᱟᱨ ᱪᱤᱠᱤ ᱫᱚ, ᱚᱞ ᱪᱤᱠᱤ ᱫᱚ ᱥᱩᱫᱷᱩ ᱟᱛᱳ ᱴᱚᱞᱟ ᱨᱮᱱ ᱜᱤᱫᱽᱨᱟᱹ ᱫᱚ ᱵᱟᱠᱚ ᱯᱟᱲᱦᱟᱜ ᱠᱟᱱᱟ, ᱚᱯᱷᱤᱥ ᱠᱚᱨᱮᱱ ᱦᱚᱸᱠᱚ ᱯᱟᱲᱦᱟᱜ ᱠᱟᱱ ᱜᱮᱭᱟ᱾ ᱦᱮᱸ, ᱟᱨ ᱪᱟᱹᱠᱨᱤ ᱵᱟᱹᱠᱨᱤᱭᱟᱱ ᱦᱚᱲ ᱦᱚᱸᱠᱚ ᱯᱟᱲᱦᱟᱜ ᱠᱟᱱ ᱜᱮᱭᱟ᱾ ᱟᱨ ᱱᱤᱱ ᱢᱟᱨᱟᱝ ᱠᱷᱚᱲᱚᱜᱽᱯᱩᱨ ᱨᱮᱞᱣᱮ ᱥᱴᱮᱥᱚᱱ ᱨᱮᱦᱚᱸ ᱪᱤᱠᱤ ᱛᱮᱜᱮ ᱚᱞ ᱢᱮᱱᱟᱜ ᱟᱠᱟᱫᱼᱟ᱾ ᱟᱫᱚ ᱚᱱᱟ ᱪᱤᱠᱤ ᱧᱮᱞ ᱠᱟᱛᱮ ᱜᱮ ᱤᱧ ᱫᱚ ᱯᱳᱭᱞᱳᱧ ᱮᱦᱚᱵ ᱞᱮᱫ ᱛᱟᱦᱮᱸᱫ, ᱡᱮ ᱞᱟᱡᱟᱣ ᱜᱤᱧ ᱵᱩᱡᱷᱟᱹᱣ ᱠᱮᱫᱟ, ᱪᱮᱫ ᱠᱟᱱᱟ ᱚᱞ ᱢᱮᱱᱟᱜᱼᱟ᱾ ᱤᱧ ᱡᱩᱫᱤ ᱡᱟᱦᱟᱸᱭ ᱠᱚ ᱠᱩᱞᱤᱧᱟ ᱱᱚᱣᱟ ᱫᱚ ᱪᱤᱠᱤ ᱠᱟᱱᱟ, ᱤᱧ ᱫᱚ ᱪᱤᱠᱤ ᱡᱩᱫᱤ ᱵᱟᱹᱧ ᱵᱟᱲᱟᱭᱟ, ᱟᱫᱚ ᱢᱩᱥᱠᱤᱞ ᱠᱟᱛᱷᱟ ᱠᱟᱱᱟ᱾ ᱟᱫᱚ ᱮᱱ ᱦᱤᱞᱳᱜ ᱠᱷᱚᱱᱤᱧ ᱮᱦᱚᱵ ᱠᱮᱫᱟ, ᱱᱚᱣᱟ ᱪᱤᱠᱤ ᱫᱚ ᱥᱮᱬᱟ ᱛᱮᱜᱮ ᱦᱩᱭᱩᱜ ᱛᱤᱧᱟ᱾ ᱟᱫᱚ ᱱᱤᱛᱚᱜ ᱡᱟᱦᱟᱸ ᱴᱨᱮᱱ ᱛᱮᱞᱮ ᱪᱟᱞᱟᱜ ᱠᱟᱱ, ᱫᱤᱫᱤᱢᱩᱱᱤ ᱠᱚ ᱢᱟᱪᱮᱫ ᱠᱚ ᱢᱮᱱᱟᱜ ᱠᱚ, ᱩᱱᱠᱩ ᱫᱚᱠᱚ ᱢᱚᱱᱮ ᱡᱚᱝ ᱠᱟᱱᱟ ᱫᱚ ᱩᱲᱤᱭᱟᱹ ᱛᱮ ᱚᱞ ᱠᱟᱱ ᱜᱮᱭᱟ᱾ ᱟᱫᱚᱧ ᱢᱮᱛᱟ ᱠᱚᱣᱟ, ᱱᱚᱣᱟ ᱩᱲᱤᱭᱟᱹ ᱫᱚ ᱵᱟᱝ ᱠᱟᱱᱟ᱾ ᱜᱩᱨᱩ ᱜᱚᱢᱠᱮ ᱦᱟᱱᱮ 1925 ᱥᱟᱞ ᱨᱮ ᱮᱦᱚᱵ ᱞᱮᱫ, ᱟᱨ 2025 ᱨᱮ 100 ᱥᱮᱨᱢᱟ ᱯᱩᱨᱟᱹᱜ ᱠᱟᱱ ᱨᱮᱦᱚᱸ ᱟᱯᱮ ᱦᱚᱸ ᱵᱟᱯᱮ ᱥᱮᱬᱟ ᱜᱟᱱ ᱟᱠᱟᱫ ᱟᱨ ᱤᱧ ᱦᱚᱸ ᱴᱷᱤᱠ ᱴᱷᱤᱠ ᱵᱟᱹᱧ ᱵᱟᱲᱟᱭᱟ᱾ ᱟᱫᱚ ᱡᱟᱠ, ᱥᱮᱬᱟ ᱫᱚ ᱮᱦᱚᱵ ᱦᱩᱭᱱᱟ, ᱟᱨ ᱰᱤᱯᱞᱳᱢᱟ ᱫᱚ ᱯᱚᱨᱤᱠᱠᱷᱟ ᱪᱟᱞᱟᱜ ᱠᱟᱱ ᱜᱮᱭᱟ, ᱟᱨ ᱢᱤᱫ ᱫᱤᱱ ᱠᱷᱟᱱ ᱜᱮ ᱯᱚᱨᱤᱠᱠᱷᱟ ᱫᱚ ᱢᱩᱪᱟᱹᱫᱚᱜᱼᱟ᱾ ᱟᱨ ᱚᱞᱚᱜ ᱯᱟᱲᱦᱟᱣ ᱫᱚ ᱟᱹᱰᱤ ᱟᱹᱰᱤ ᱥᱚᱞᱦᱮᱭᱟ, ᱟᱹᱰᱤ ᱜᱟᱱ ᱥᱚᱞᱦᱮᱭᱟ, ᱢᱟᱱᱮ ᱨᱚᱱᱚᱲ ᱨᱮ ᱡᱩᱫᱤ ᱵᱚᱞᱚ ᱞᱮᱱᱠᱷᱟᱱ ᱟᱨ ᱮᱢᱱᱤ ᱚᱞ ᱠᱚᱨᱮ ᱟᱹᱰᱤ ᱜᱟᱱ ᱥᱚᱞᱦᱮᱭᱟ᱾ ᱢᱟᱱᱮ ᱪᱮᱫ ᱞᱮᱠᱟ ᱥᱚᱞᱦᱮ ᱫᱚ ᱱᱚᱝᱠᱟ ᱠᱟᱱᱟ, ᱵᱟᱝᱞᱟ ᱥᱟᱶ ᱵᱤᱱ ᱛᱩᱞᱟᱹ ᱡᱚᱠᱷᱟ ᱞᱮᱠᱷᱟᱱ ᱦᱟᱸᱰᱮ ᱛᱟᱞᱮ ᱵᱚᱥᱥᱚ ᱢᱮᱱᱟᱜᱼᱟ, ᱫᱚᱱᱛᱮ ᱥᱚ ᱢᱮᱱᱟᱜᱼᱟ, ᱯᱮᱴ ᱠᱟᱴᱟ ᱢᱩᱨᱫᱷᱟᱹᱱ ᱥᱚ ᱢᱮᱱᱟᱜᱼᱟ᱾ ᱱᱚᱰᱮ ᱫᱚ ᱚᱱᱠᱟᱱ ᱠᱟᱴᱟᱠᱟᱴᱤ ᱯᱷᱮᱯᱟᱨ ᱫᱚ ᱵᱟᱹᱱᱩᱜ ᱟᱠᱟᱫᱟ, ᱢᱤᱫᱴᱮᱱ ᱜᱮ ᱥᱚ ᱠᱟᱱᱟ᱾ ᱦᱮᱸ, ᱟᱨ ᱚᱱᱠᱟ ᱜᱮ ᱱᱚᱰᱮ ᱫᱚ ᱱᱚ ᱦᱚᱸ ᱢᱟᱱᱮ ᱢᱤᱫᱴᱮᱱ ᱜᱮᱭᱟ, ᱦᱟᱸᱰᱮ ᱫᱚ ᱫᱚᱱᱛᱮ ᱱᱚ ᱢᱩᱨᱫᱷᱚᱱᱱᱚ ᱢᱮᱱᱟᱜᱼᱟ᱾ ᱡᱩᱫᱤ ᱵᱚᱨᱱᱚ ᱵᱟᱝᱞᱟ ᱛᱮᱢ ᱚᱞᱟ, ᱢᱩᱨᱫᱷᱚᱱᱱᱚ ᱮᱢ ᱛᱮᱜᱮ ᱦᱩᱭᱩᱜ ᱛᱟᱢᱟ, ᱵᱟᱝᱠᱷᱟᱱ ᱢᱟᱪᱮᱫ ᱜᱚᱢᱠᱮ ᱜᱮᱡ ᱜᱚᱫ ᱠᱟᱛᱟᱢᱟ᱾ ᱱᱚᱰᱮ ᱫᱚ ᱚᱱᱠᱟᱱᱟᱜ ᱠᱟᱛᱷᱟ ᱜᱮ ᱵᱟᱹᱱᱩᱜ ᱟᱠᱟᱫᱟ, ᱢᱟᱱᱮ ᱢᱮᱫ ᱡᱟᱹᱯᱤᱫ ᱠᱟᱛᱮ ᱢᱤᱫ ᱞᱮᱛᱟᱲ ᱛᱮᱜᱮ ᱴᱟᱱᱟᱣ ᱫᱟᱲᱮᱭᱟᱜᱼᱟᱭ᱾ ᱟᱨ ᱢᱤᱫᱴᱟᱝ ᱥᱚᱞᱦᱮ ᱠᱟᱛᱷᱟ ᱠᱟᱱᱟ, ᱪᱮᱫ ᱞᱮᱠᱟᱢ ᱟᱲᱟᱝᱟ ᱚᱱᱠᱟ ᱜᱮ ᱚᱞ ᱜᱟᱱᱚᱜᱼᱟ᱾ ᱢᱟᱱᱮ ᱟᱲᱟᱝ ᱴᱟᱜ ᱯᱩᱥᱴᱟᱹᱣ ᱥᱟᱺᱦᱤᱡ ᱡᱩᱫᱤᱢ ᱟᱲᱟᱝ ᱫᱟᱲᱮᱭᱟᱜᱼᱟ, ᱛᱟᱦᱚᱞᱮ ᱟᱹᱰᱤ ᱥᱚᱞᱦᱮ ᱛᱮ ᱚᱞ ᱜᱟᱱᱚᱜᱼᱟ᱾ ᱦᱮᱸ, ᱟᱨ ᱚᱞᱚᱜ ᱯᱟᱲᱦᱟᱜ ᱫᱚ ᱟᱹᱰᱤ ᱞᱟᱯᱷᱟᱝ ᱥᱮᱫ ᱞᱟᱦᱟ ᱟᱠᱟᱱ ᱛᱟᱵᱚᱱᱟ, ᱟᱞᱮ ᱦᱚᱸᱞᱮ ᱠᱩᱨᱩᱢᱩᱴᱩ ᱟᱠᱟᱫ ᱜᱮᱭᱟ, ᱪᱮᱥᱴᱟ ᱟᱠᱟᱫ ᱞᱮ᱾ ᱯᱚᱥᱪᱤᱢ ᱯᱟᱹᱨᱥᱤ ᱠᱷᱚᱱ ᱦᱚᱸ ᱟᱞᱮ ᱫᱚ 10 ᱡᱚᱱ ᱜᱟᱱ ᱞᱮ ᱯᱟᱹᱴᱷᱩᱣᱟᱹ ᱞᱮ ᱵᱮᱱᱟᱣ ᱟᱠᱟᱫ ᱠᱚᱛᱮ ᱵᱤᱱᱤᱰ ᱠᱚ ᱮᱢ ᱠᱮᱫ ᱛᱟᱞᱮᱭᱟ, ᱪᱟᱪᱳ ᱰᱤᱰᱤ ᱦᱚᱸ ᱟᱨ ᱥᱤᱥᱤ ᱠᱮᱱᱰᱤᱰᱮᱴ ᱠᱚᱦᱚᱸ᱾ ᱟᱫᱚ ᱡᱟᱠ, ᱥᱚᱞᱦᱮ ᱫᱚ ᱥᱚᱞᱦᱮ ᱜᱮᱭᱟ, ᱱᱚᱣᱟ ᱫᱚ ᱮᱠᱵᱟᱨᱮ ᱥᱟᱹᱨᱤ ᱠᱟᱛᱷᱟ᱾ ᱩᱱᱫᱤᱱ ᱫᱚ ᱵᱟᱹᱧ ᱛᱮᱵᱟᱜ ᱧᱟᱢ ᱞᱮᱫ ᱛᱟᱦᱮᱸᱫ, ᱦᱮᱸ, ᱱᱮᱛᱟᱨ ᱫᱚᱧ ᱛᱮᱵᱟᱜ ᱧᱟᱢ ᱠᱮᱫ ᱜᱮᱭᱟ᱾ ᱢᱟᱱᱮ ᱮᱛᱚ ᱥᱚᱞᱦᱮ ᱫᱚ, ᱟᱞᱮ ᱫᱚ, ᱤᱧᱟᱹᱜ ᱥᱠᱩᱞ ᱫᱚ ᱢᱩᱱᱰᱩ ᱢᱟᱨᱰᱤ ᱩᱥᱟᱱᱚᱱᱫᱚ ᱵᱤᱫᱽᱫᱟᱯᱤᱴ, ᱚᱸᱰᱮ ᱯᱮ ᱦᱚᱲ ᱥᱟᱱᱛᱟᱲ ᱢᱮᱱᱟᱜ ᱞᱮᱭᱟ᱾ ᱟᱫᱚ ᱤᱧ ᱧᱮᱞᱛᱮ ᱤᱧ ᱵᱚᱠᱚᱧ ᱡᱟᱦᱟᱸᱭ, ᱢᱟᱱᱮ ᱦᱩᱰᱤᱧ ᱧᱟᱯᱟᱢ ᱜᱮᱭᱟ, ᱩᱱᱤ ᱦᱚᱸ ᱥᱮᱬᱟᱭ ᱮᱦᱚᱵ ᱟᱠᱟᱫᱼᱟᱭ᱾ ᱦᱮᱡ ᱠᱟᱛᱮ ᱩᱫᱩᱜ ᱟᱹᱧ ᱠᱟᱱᱟ, "ᱫᱟᱫᱟ, ᱱᱚᱣᱟ ᱜᱟᱱᱚᱜ ᱠᱟᱱ ᱛᱤᱧᱟ ᱥᱮ ᱵᱟᱝᱟ?" ᱟᱫᱚ ᱩᱱᱤ ᱫᱚ ᱜᱟᱹᱦᱞᱟᱹᱴᱟᱜ ᱫᱚ ᱵᱟᱭ ᱩᱪᱪᱟᱨᱚᱱ ᱫᱟᱲᱮᱭᱟᱜᱼᱟ᱾ ᱟᱫᱚᱧ ᱞᱟᱹᱭ ᱟᱫᱮᱭᱟ, ᱱᱚᱰᱮ ᱜᱮ ᱟᱵᱚᱣᱟᱜ ᱫᱚ ᱯᱷᱟᱨᱟᱠ ᱛᱟᱵᱚ, ᱜᱟᱹᱦᱞᱟᱹ ᱫᱚ ᱢᱮᱱᱟᱜᱼᱟ᱾ ᱦᱮᱸ, ᱟᱨ ᱢᱤᱫᱴᱮᱱ ᱫᱚ ᱰᱤᱜᱽᱨᱤ ᱢᱮᱱᱟᱜ ᱛᱟᱭᱟ ᱥᱟᱱᱛᱟᱲᱤ ᱥᱟᱵᱡᱮᱠᱴ ᱞᱮᱠᱟᱛᱮ, ᱢᱮᱱᱠᱷᱟᱱ ᱩᱱᱤ ᱫᱚ ᱪᱤᱠᱤ ᱫᱚ ᱵᱟᱭ ᱵᱟᱲᱟᱭᱟ᱾ ᱦᱮᱸ, ᱟᱫᱚ ᱩᱱᱤ ᱦᱚᱧ ᱞᱟᱹᱭ ᱠᱟᱣᱫᱮᱭᱟ, "ᱫᱮ ᱠᱟᱹᱴᱤᱡ ᱥᱮᱬᱟᱭ ᱛᱟᱞᱟᱝ ᱢᱮ, ᱟᱢᱟᱜ ᱦᱚᱸ ᱞᱟᱹᱠᱛᱤ ᱠᱟᱱ ᱜᱮᱭᱟ, ᱪᱮᱫᱟᱜ ᱥᱟᱨᱴᱤᱯᱷᱤᱠᱮᱴ ᱮᱢ ᱩᱫᱩᱜ ᱛᱟᱢᱟ, ᱯᱟᱲᱦᱟᱣ ᱵᱟᱢ ᱫᱟᱲᱮᱭᱟᱜᱼᱟ, ᱛᱟᱦᱚᱞᱮ ᱪᱮᱫ ᱞᱮᱠᱟᱜᱼᱟ?" ᱟᱫᱚ ᱵᱟᱝ, ᱩᱱᱤ ᱦᱚᱸᱭ ᱞᱟᱹᱭᱮᱜᱼᱟ, "ᱦᱮᱸ ᱫᱟᱫᱟᱧ ᱥᱮᱬᱟᱭᱟ᱾" ᱟᱫᱚ ᱥᱮᱬᱟᱜᱼᱟ ᱵᱟᱹᱭ ᱵᱟᱹᱭ ᱛᱮ, ᱟᱨ ᱥᱚᱞᱦᱮ ᱫᱚ ᱥᱚᱞᱦᱮ ᱜᱮ, ᱟᱨ ᱤᱧ ᱦᱚᱸ ᱡᱤᱣᱤ ᱡᱩᱨᱤ ᱢᱮᱱᱟᱭ ᱛᱤᱧᱟ, ᱩᱱᱤᱭᱟᱜ ᱩᱫᱽᱜᱟᱹᱣ ᱛᱮᱜᱮ ᱤᱧ ᱫᱚ ᱯᱟᱲᱦᱟᱣ᱾ ᱦᱮᱸ, ᱠᱟᱨᱚᱱ ᱟᱡ ᱜᱮ ᱵᱮᱥᱤᱨ ᱵᱷᱟᱜᱽ ᱫᱚ ᱯᱟᱲᱦᱟᱜᱼᱟᱭ, ᱤᱧ ᱫᱚ ᱥᱮᱛᱟᱜ ᱨᱤᱧ ᱩᱰᱩᱠᱚᱜᱼᱟ, ᱟᱹᱭᱩᱵ ᱨᱤᱧ ᱨᱩᱣᱟᱹᱲ ᱠᱟᱱᱟ᱾ ᱦᱮᱸ, ᱟᱫᱚ ᱱᱚᱝᱠᱟ ᱛᱮᱜᱮ ᱦᱟᱸᱜ ᱡᱟᱠ, ᱵᱟᱱᱟ ᱦᱚᱲ ᱞᱤᱧ ᱦᱮᱣᱟ ᱜᱟᱱ ᱠᱟᱜ ᱠᱷᱟᱹᱛᱤᱨ ᱥᱩᱵᱤᱫᱷᱟ ᱠᱟᱱ ᱛᱟᱹᱞᱤᱧᱟ᱾ ᱟᱪᱪᱷᱟ, ᱱᱤᱛᱚᱜ ᱫᱚ ᱩᱱᱤᱭᱟᱜ ᱢᱚᱪᱟ ᱠᱷᱚᱱᱟᱜ ᱞᱮ ᱟᱸᱡᱚᱢᱟ᱾ ᱦᱮᱸ, ᱢᱟ᱾ ᱦᱮᱸ, ᱴᱷᱤᱠ ᱜᱮᱭᱟ᱾ ᱥᱟᱱᱟᱢ ᱠᱚᱜᱮ ᱡᱚᱦᱟᱨ᱾ ᱤᱧ ᱯᱚᱥᱪᱤᱢ ᱯᱟᱯᱨᱤᱰᱤ ᱪᱟᱸᱜᱟ ᱠᱷᱚᱱᱤᱧ ᱦᱮᱡ ᱟᱠᱟᱱᱟᱞᱤᱧ, ᱠᱷᱚᱲᱚᱜᱽᱯᱩᱨ ᱪᱟᱸᱜᱟ ᱨᱮ ᱵᱤᱱᱤᱰ ᱮᱢᱚᱜ᱾ ᱱᱤᱭᱟᱹ ᱫᱷᱟᱣ ᱡᱤᱥᱤ ᱞᱤᱧ ᱮᱢ ᱮᱫᱟ᱾ ᱱᱚᱣᱟ ᱨᱮ ᱯᱟᱲᱦᱟᱣ ᱠᱟᱛᱮ ᱟᱹᱰᱤ ᱜᱮ ᱵᱷᱟᱜᱮ ᱞᱤᱧ ᱵᱩᱡᱷᱟᱹᱣ ᱠᱮᱫᱟ᱾ ᱤᱧ ᱡᱚᱠᱷᱚᱱ ᱩᱪᱪᱚ ᱢᱟᱫᱽᱫᱷᱚᱢᱤᱠ ᱤᱧ ᱮᱢᱟ, ᱟᱹᱰᱤ ᱫᱤᱱ ᱨᱮᱱᱟᱜ ᱜᱮ ᱠᱟᱛᱷᱟ, ᱛᱚᱠᱷᱚᱱ ᱜᱳᱯᱟᱞᱤ ᱨᱮᱠᱚ ᱯᱟᱲᱦᱟᱣ ᱠᱚ ᱛᱟᱦᱮᱸᱫ᱾ ᱴᱷᱤᱠ᱾ ᱫᱮᱵᱮᱱᱫᱨᱚᱱᱟᱛᱷ ᱢᱟᱱᱰᱤ, ᱢᱟᱱᱮ ᱤᱱᱠᱟ ᱠᱟᱛᱷᱟ ᱠᱚ ᱦᱩᱭᱩᱜᱼᱟ, ᱵᱤᱱᱳᱫ ᱵᱤᱦᱟᱨᱤ ᱢᱟᱱᱰᱤ᱾ ᱟᱫᱚ ᱩᱱ ᱥᱚᱢᱚᱭ ᱠᱷᱚᱱ ᱜᱮ ᱤᱧᱟᱹᱜ ᱫᱚ ᱤᱪᱪᱷᱟᱹ ᱫᱚ ᱛᱟᱦᱮᱸ ᱠᱟᱱᱟ ᱚᱞ ᱪᱤᱠᱤ ᱫᱚ ᱪᱮᱫ ᱠᱟᱱᱟ, ᱠᱤᱱᱛᱩ ᱵᱟᱹᱧ ᱚᱞ ᱫᱟᱲᱮ ᱠᱟᱜᱼᱟ, ᱵᱟᱹᱧ ᱯᱟᱲᱦᱟᱣ ᱫᱟᱲᱮ ᱠᱟᱜᱼᱟ᱾ ᱟᱫᱚ ᱡᱚᱠᱷᱚᱱ ᱢᱟᱨᱟᱝ ᱠᱟᱠᱟ ᱡᱮ ᱵᱤᱱᱳᱫ ᱵᱤᱦᱟᱨᱤ ᱢᱟᱱᱰᱤ ᱡᱚᱠᱷᱚᱱᱮ ᱨᱤᱴᱟᱭᱟᱨ ᱮᱱᱟ, ᱟᱫᱚ ᱩᱱᱤ ᱞᱟᱹᱭ ᱠᱮᱫᱟᱭ, "ᱡᱟᱶᱟᱭ ᱟᱨ ᱚᱞ ᱪᱤᱠᱤ ᱥᱠᱩᱞ ᱵᱚᱱ ᱪᱟᱹᱞᱩᱭᱟ, ᱪᱮᱫ ᱞᱮᱠᱟ ᱦᱩᱭᱩᱜᱼᱟ?" ᱟᱫᱚ ᱟᱹᱞᱤᱧ ᱫᱚ ᱢᱤᱫ ᱢᱚᱱᱮ ᱠᱟᱛᱮ ᱜᱮᱞᱤᱧ ᱞᱟᱹᱭ ᱠᱮᱫᱟ ᱡᱮ ᱦᱮᱸ᱾ ᱟᱫᱚ ᱩᱱᱤ ᱠᱟᱠᱟ ᱥᱟᱞᱟᱜ ᱜᱮ ᱜᱚᱲᱚ ᱞᱤᱧ ᱮᱢ ᱟᱠᱟᱫᱟ ᱟᱨ ᱥᱮᱬᱟ ᱦᱚᱸᱞᱤᱧ ᱥᱮᱬᱟ ᱠᱮᱫᱟ᱾ ᱵᱤᱱᱤᱰ ᱨᱮᱦᱚᱸ ᱞᱤᱧ ᱫᱩᱲᱩᱵ ᱮᱱᱟ᱾ ᱟᱨ ᱟᱠᱚᱭᱤᱡ ᱡᱮ ᱚᱠᱚᱭ ᱠᱤᱢᱤᱱ ᱠᱚ ᱟᱹᱜᱩ ᱠᱮᱫᱮᱭᱟ, ᱩᱱᱤ ᱦᱚᱸ ᱞᱟᱦᱟ ᱨᱮᱜᱮ ᱚᱞ ᱪᱤᱠᱤ ᱫᱚ ᱰᱤᱜᱽᱨᱤ ᱦᱟᱛᱟᱣ ᱠᱟᱫᱟ᱾ ᱱᱤᱭᱟᱹ ᱥᱮᱨᱢᱟ ᱜᱮ ᱴᱨᱮᱱᱤᱝ ᱦᱚᱸᱭ ᱦᱟᱛᱟᱣ ᱠᱮᱫᱟ᱾ ᱟᱫᱚ ᱠᱮᱨᱟᱱᱤ ᱪᱩᱴᱤ ᱨᱮ ᱢᱟᱪᱮᱛᱟᱹᱱᱤ ᱠᱟᱱᱟᱭ ᱴᱷᱟᱠᱩᱨᱢᱩᱱᱤ ᱢᱟᱱᱰᱤ᱾ ᱟᱫᱚ ᱚᱱᱟ ᱠᱷᱟᱹᱛᱤᱨ ᱜᱮ ᱩᱱᱠᱩᱣᱟᱜ ᱜᱚᱲᱚ ᱥᱚᱯᱚᱦᱚᱫ ᱢᱟ ᱠᱷᱩᱵ ᱜᱮᱧ ᱧᱟᱢ ᱟᱠᱟᱫᱟᱞᱤᱧ, ᱚᱱᱟ ᱠᱷᱟᱹᱛᱤᱨ ᱞᱤᱧ ᱫᱟᱲᱮᱭᱟᱫᱟ᱾ ᱮᱵᱟᱨᱮ ᱟᱹᱞᱤᱧ ᱟᱨᱦᱚᱸ ᱞᱤᱧ ᱠᱷᱚᱡ ᱮᱫᱟ ᱡᱮ ᱟᱹᱞᱤᱧ ᱨᱮᱱ, ᱫᱤᱥᱚᱢ ᱨᱮᱱ ᱛᱚ ᱵᱟᱹᱞᱤᱧ ᱫᱟᱲᱮᱭᱟᱜᱼᱟ, ᱟᱹᱛᱩ ᱨᱮᱱ ᱠᱚᱜᱮ ᱡᱟᱛᱮ ᱛᱚᱵᱮ ᱥᱮᱬᱟ ᱫᱟᱲᱮᱭᱟᱜ ᱢᱟ᱾ ᱫᱚᱢᱮ ᱞᱤᱧ ᱟᱹᱭᱩᱨᱮᱫ ᱠᱚᱣᱟ ᱡᱮ ᱥᱮᱬᱟ ᱛᱮᱜᱮ ᱦᱩᱭᱩᱜᱼᱟ᱾ ᱚᱱᱟ ᱠᱷᱟᱹᱛᱤᱨ ᱪᱟᱪᱳ ᱫᱤᱫᱤ ᱯᱩᱱ ᱦᱚᱲ ᱥᱮ ᱢᱚᱬᱮ ᱦᱚᱲ ᱢᱮᱱᱟᱜ ᱠᱚᱣᱟ, ᱟᱨ ᱢᱟᱫᱽᱫᱷᱚᱢᱤᱠ ᱨᱮᱱ ᱢᱮᱱᱟᱜ ᱠᱚᱣᱟ ᱛᱩᱨᱩᱭ ᱦᱚᱲ᱾ ᱮᱵᱟᱨ ᱯᱚᱨᱮᱨ ᱥᱮᱨᱢᱟ ᱦᱚᱸ ᱡᱟᱛᱮ ᱠᱚ ᱟᱨᱚ ᱠᱚ ᱵᱮᱥᱤᱜ ᱢᱟ, ᱚᱱᱟ ᱦᱚᱸ ᱞᱤᱧ ᱪᱮᱥᱴᱟᱭᱮᱫᱟ᱾ ᱟᱨ ᱤᱧ ᱴᱨᱮᱱᱤᱝ ᱦᱚᱸᱞᱤᱧ ᱦᱟᱛᱟᱣ ᱜᱮᱭᱟ᱾ ᱟᱪᱪᱷᱟ, ᱟᱨ ᱡᱚᱛᱚ ᱫᱤᱱ ᱞᱤᱧ ᱛᱟᱦᱮᱱᱟ, ᱚᱞᱪᱤᱠᱤ ᱪᱮᱛᱟᱱ ᱨᱮ ᱥᱮᱨᱮᱧ, ᱞᱟᱠᱪᱟᱨ, ᱦᱚᱲ ᱵᱩᱡᱷᱟᱹᱣ, ᱡᱚᱛᱚᱴᱟ ᱞᱤᱧ ᱫᱟᱲᱮᱭᱟᱜᱼᱟ, ᱮᱠᱫᱚᱢ ᱠᱩᱨᱩᱢᱩᱴᱩ ᱞᱤᱧ ᱛᱟᱦᱮᱱᱟ᱾ ᱡᱚᱦᱟᱨ᱾